ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱡᱟᱦᱟᱸ ᱱᱚᱜᱼᱚᱭ ᱡᱟᱦᱟᱸ ᱪᱤᱛᱟᱹᱨ ᱵᱚᱱ ᱧᱟᱢ ᱮᱫᱟ, ᱱᱚᱣᱟ ᱫᱚ 25ᱴᱤ ᱥᱚᱝᱜᱚᱴᱷᱚᱱ ᱢᱤᱫ ᱠᱟᱛᱮ ᱡᱟᱦᱟᱸ ᱟᱹᱫᱤᱵᱟᱹᱥᱤ ᱥᱚᱝᱜᱚᱴᱷᱚᱱ ᱢᱤᱫ ᱠᱟᱛᱮ ᱠᱚ ᱡᱟᱦᱟᱸ ᱵᱚᱱᱫᱷ ᱠᱚ ᱦᱚᱦᱚ ᱟᱠᱟᱫᱟ, ᱚᱱᱟ ᱵᱚᱱᱫᱷ ᱨᱮᱭᱟᱜ ᱢᱤᱫᱴᱮᱱ ᱪᱤᱛᱟᱹᱨ ᱡᱟᱦᱟᱸ ᱫᱚ ᱧᱟᱢᱚᱜ ᱠᱟᱱᱟ ᱨᱟᱱᱤᱵᱟᱸᱫᱷ ᱵᱞᱚᱠ ᱨᱮᱭᱟᱜ ᱨᱟᱱᱤᱵᱟᱸᱫᱷ ᱛᱟᱞᱜᱚᱲᱟ ᱢᱳᱲ ᱨᱮ᱾ ᱚᱱᱟ ᱱᱚᱰᱮ ᱟᱹᱰᱤ ᱡᱟᱹᱥᱛᱤ ᱜᱟᱱ ᱱᱚᱣᱟ ᱵᱚᱱᱫᱷ ᱠᱷᱟᱹᱛᱤᱨ, ᱵᱚᱱᱫᱷ ᱞᱟᱹᱜᱤᱫ ᱛᱮ ᱟᱹᱰᱤ ᱡᱟᱹᱥᱛᱤ ᱜᱟᱱ ᱟᱵᱚ ᱥᱟᱱᱛᱟᱲ ᱥᱚᱝᱜᱚᱴᱷᱚᱱ ᱵᱟ ᱟᱹᱫᱤᱵᱟᱹᱥᱤ ᱥᱚᱝᱜᱚᱴᱷᱚᱱ ᱢᱤᱫ ᱠᱟᱛᱮ ᱱᱚᱰᱮ ᱠᱚ ᱡᱟᱣᱨᱟ ᱟᱠᱟᱱᱟ᱾ ᱮᱵᱚᱝ ᱱᱚᱰᱮᱱᱟᱜ ᱡᱟᱦᱟᱸ ᱠᱚᱨᱢᱚᱥᱩᱪᱤ ᱪᱮᱫ ᱠᱚ ᱦᱟᱛᱟᱣ ᱠᱟᱫᱟ, ᱚᱱᱟ ᱠᱚᱨᱢᱚᱥᱩᱪᱤ ᱜᱮ ᱠᱟᱹᱴᱤᱡ ᱵᱚᱱ ᱧᱮᱞ ᱞᱮᱜᱮ᱾ আজকের বন্ধ সম্পর্কে আপনারা জানেন, United Forum of All Adivasi in West Bengal, অর্থাৎ সারা পশ্চিমবঙ্গ ব্যাপী ইউনাইটেড ফোরামের ডাকে 12 ঘন্টার যে ধর্মঘট, সেই ধর্মঘটকে আমরা যথারীতি মানুষের কাছে, সর্বসাধারণ কাছে এটুকুই বার্তা পৌঁছেছিলাম যে বর্তমানে রাজ্য সরকার এবং বর্তমানের কেন্দ্র সরকার, তাছাড়া অন্যান্য রাজনৈতিক দলগুলি বিশেষ করে রাজনৈতিক স্বার্থে, রাজনৈতিক ক্ষমতায় টিকে থাকার লক্ষ্যে একটা শান্তিপ্রিয় এলাকাকে, একটা শান্তিপ্রিয় মানুষের মধ্যে যে একটা ঘৃণ্য ষড়যন্ত্র, সেই ষড়যন্ত্রের মাধ্যমে যে একটা অশান্তময় পরিবেশ সৃষ্টি করতে চাইছেন। তাছাড়া আজকে সবচেয়ে বড় কথা যে বর্তমানে রাজ্য সরকার একটা স্বশাসিত সিআরআই দপ্তরকে, যেখানে শুধুমাত্র রাজনৈতিক স্বার্থে, রাজনৈতিক ক্ষমতায় টিকে থাকার লক্ষ্যে যেখানে সম্পূর্ণ বিকৃত করার একটা ষড়যন্ত্রে লিপ্ত হয়েছেন, সেই ষড়যন্ত্রের প্রতিবাদে, সেই ষড়যন্ত্রের বিরুদ্ধে তামাম সমস্ত আদিবাসী এবং অ-আদিবাসী সম্প্রদায়ের মানুষেরা এই সমর্থনকে স্বেচ্ছায় গ্রহণ করেছেন। এবং সে কারণেই আজকে আদিবাসী ফোরাম থেকে কোনো দোকান বা কোনো যানবাহনের প্রতি কোনো প্রেশার সৃষ্টি করা হয় না, কারণ প্রত্যেকটা ব্যবসায়ী, প্রত্যেকটা জনসাধারণ এবং প্রত্যেকটা যানবাহনের মালিক তারা স্বেচ্ছায় এই বন্ধকে সমর্থন করছেন। কারণ প্রত্যেকেই চায় যে আমাদের এই জঙ্গলমহল তথা আদিবাসী সত্তা দিয়ে মানুষের মধ্যে যে একটা বিভেদ সৃষ্টি করে একটা পরিবেশকে উত্তপ্ত করার ষড়যন্ত্র রাজ্য এবং কেন্দ্র সরকার নিতে চলেছেন, সেটা প্রত্যেকটা মানুষে জেনে গেছেন এবং প্রত্যেকটা মানুষ সেটা অনুভব করেছেন। তাই কারণ আমাদের সামগ্রিক মানুষের শান্তি, শৃঙ্খলা, নিরাপত্তার নিরিখে এই বন্ধকে তারা স্বেচ্ছায় সমর্থন করেছেন। আজকে যেখানে কুর্মীদের জমায়েত প্রচণ্ডভাবে একটা প্রেশার সৃষ্টি করছে, সেই জায়গায় আদিবাসী এবং কুর্মী সমাজ এই দুটো ভাগের মধ্যে একটা দ্বন্দ্ব চলে আসছে, সমাজে এটা কি প্রভাব পড়বে বলে মনে হয়? দেখুন, একটা কথা পরিষ্কার, একটা পূর্ব ঘোষিত কর্মসূচি থাকা সত্ত্বেও যদি কোনো সংগঠন, যদি কোনো রাজনৈতিক দল, যদি কোনো অন্য উদ্দেশ্য নিয়ে থাকা ব্যক্তিবর্গ কোনো কর্মসূচি ডেকে থাকেন, পক্ষান্তরে এর মানেটা আর আমাদের বিশ্লেষণ করার প্রয়োজন হয় না। অর্থাৎ পায়ে পা লাগিয়ে ঝগড়া করা। কিন্তু একটা কথা স্মরণ করা প্রত্যেকের দরকার যে আদিবাসীরা হচ্ছে শান্তিপ্রিয় মানুষ, আদিবাসীরা কখনো অশান্ত চায় না। সুতরাং আজকের দিনে যত রকমই ষড়যন্ত্র আসুক না কেন, যত রকমই প্ররোচনা আসুক না কেন, আদিবাসীদের যে চিরাচরিত বৈশিষ্ট্য, আদিবাসীদের যে পরম্পরা বৈশিষ্ট্য, সেই বৈশিষ্ট্যকে সামনে রেখেই কোনোরূপ আশা করি ঝামেলার সম্মুখীন হওয়ার কোনো চেষ্টা কিন্তু আদিবাসীরা কখনোই করবে না। আজকে ছাড় সম্পর্কে যদি কিছু বলেন। ছাড় সম্পর্কিত, কারণ আমরা জানি যে বর্তমানে আমাদের সংবিধান বলুন, আইন বলুন, শাসন বলুন, বিচার বলুন, কারণ মানুষের জন্য সব কিছু হয়। তাই আপামর জনতার, বিশেষ করে স্বাস্থ্য পরিষেবা, দুগ্ধ পরিষেবা, সবজি পরিষেবা, বৈদ্যুতিক পরিষেবা, পানীয় পরিষেবা, যেগুলো মানুষের নিতান্তই প্রয়োজন, যেখানে মানুষের যে সমস্ত বিষয়গুলো ছাড়া মানুষ বাঁচতে পারে না, যে সমস্ত বিষয়গুলো ছাড়া মানুষের বিভিন্ন সমস্যা হতে পারে, তাই আমরা আদিবাসীরা আন্দোলন গণতান্ত্রিক পদ্ধতিতে করলেও আমাদের কিন্তু মূল লক্ষ্য একটাই, কারণ আমরা কোনোভাবেই অহেতুক সাধারণ মানুষের সমস্যা যাতে সৃষ্টি না হয়, সেই বিষয়গুলোকে আমরা ছাড় দিয়েই আজকে এই 12 ঘন্টার ধর্মঘটের সামিল হয়েছি। আপনার পরিচয়? বিশ্বনাথ সর্দার, ভারতীয় আদিবাসী ভূমি সমাজ বাঁকুড়া জেলা কমিটির সম্পাদক। ᱡᱚᱦᱟᱨ᱾ ᱱᱚᱣᱟ ᱫᱚ ᱟᱹᱫᱤᱵᱟᱹᱥᱤᱭᱟᱜ 14ᱴᱤ ᱯᱳᱭᱞᱳ ᱥᱚᱨᱵᱚᱯᱨᱚᱛᱷᱚᱢ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱦᱚᱦᱚᱛᱮ ᱡᱟᱦᱟᱸ 14ᱴᱤ ᱥᱚᱝᱜᱚᱴᱷᱚᱱ ᱟᱛᱮᱫ ᱡᱟᱦᱟᱸ ᱫᱚ ᱢᱤᱫᱴᱟᱝ ᱯᱷᱳᱨᱟᱢ ᱛᱮᱭᱟᱨ ᱮᱱᱟ, United Forum of All Adivasi Organization᱾ ᱱᱚᱣᱟ ᱯᱷᱳᱨᱟᱢ ᱨᱮ ᱥᱮᱞᱮᱫ ᱞᱮᱱᱟ, ᱡᱮ ᱞᱟᱹᱭ ᱠᱚ, ᱜᱚᱴᱟ ᱞᱮᱱᱟ ᱡᱮ ᱱᱮᱜᱼᱮ ᱱᱤᱝᱠᱟᱹᱱᱟᱜ ᱠᱟᱹᱢᱤ ᱦᱚᱨᱟ ᱫᱚ ᱱᱚᱸᱰᱮ ᱠᱷᱚᱱ ᱪᱟᱪᱳᱜᱼᱟ, ᱥᱮ ᱱᱩᱠᱩ ᱚ-ᱟᱹᱫᱤᱵᱟᱹᱥᱤ ᱠᱚ ᱡᱮ ᱟᱹᱫᱤᱵᱟᱹᱥᱤ ᱞᱟᱹᱜᱤᱫᱚᱜ ᱠᱟᱱᱟ, ᱱᱩᱠᱩ ᱵᱤᱨᱩᱫᱽ ᱨᱮᱫᱚ ᱥᱩᱫᱷᱩ ᱩᱱᱠᱩ ᱯᱷᱳᱨᱟᱢ ᱜᱮᱠᱚ, ᱚᱞ ᱟᱹᱫᱤᱵᱟᱹᱥᱤ ᱚᱨᱜᱟᱱᱟᱭᱡᱮᱥᱚᱱ ᱡᱟᱦᱟᱸ ᱠᱚ ᱠᱚᱢᱤᱴᱤ ᱛᱮᱭᱟᱨ ᱦᱩᱭ ᱟᱠᱟᱱ ᱫᱚ, ᱱᱩᱠᱩ ᱜᱮᱠᱚ ᱠᱚᱨᱟᱣᱟ ᱢᱮᱱᱛᱮ ᱠᱚ ᱞᱟᱹᱭ ᱠᱟᱫᱟ᱾ ᱡᱟᱦᱟᱸ ᱩᱰᱟᱹᱝ ᱠᱚ ᱞᱟᱹᱭ ᱠᱟᱫᱟ, ᱡᱟᱦᱟᱸ ᱫᱚ ᱠᱚ ᱪᱷᱟᱹᱲ ᱞᱮᱠᱟ ᱛᱮᱫᱚ ᱱᱚᱣᱟ ᱜᱮᱞᱮ ᱞᱟᱹᱭᱟ ᱡᱮ ᱱᱚᱰᱮ ᱫᱚ ᱮᱢᱵᱩᱞᱮᱱᱥ ᱢᱤᱫᱴᱟᱝ ᱥᱚᱨᱵᱚ ᱯᱨᱚᱛᱷᱚᱢ ᱪᱷᱟᱹᱲ, ᱥᱟᱶᱛᱮ ᱡᱟᱦᱟᱸ ᱜᱚᱡ ᱦᱚᱲᱢᱚ ᱡᱩᱫᱤ ᱡᱟᱦᱟᱸ ᱥᱚᱵᱫᱚᱦᱚ ᱪᱟᱞᱟᱜ ᱠᱟᱱᱟ, ᱱᱚᱣᱟ ᱠᱷᱮᱛᱨᱮ ᱪᱷᱟᱹᱲ, ᱚᱱᱟ ᱥᱟᱶᱛᱮ ᱱᱤᱛᱚ ᱯᱨᱚᱭᱳᱡᱚᱱ ᱡᱟᱦᱟᱸ ᱡᱤᱱᱤᱥ ᱵᱚᱱ ᱞᱟᱹᱭᱮᱫ ᱫᱚ, ᱡᱮᱢᱚᱱ ᱛᱚᱣᱟ, ᱛᱚᱣᱟ ᱟᱹᱠᱷᱨᱤᱧ, ᱚᱱᱟ ᱫᱚ ᱪᱷᱟᱹᱲ ᱢᱮᱱᱟᱜᱼᱟ᱾ ᱚᱱᱟ ᱥᱟᱶ ᱥᱟᱶᱛᱮ ᱢᱮᱱᱟᱜ ᱟᱠᱟᱫᱟ ᱯᱩᱞᱤᱥ ᱯᱨᱚᱥᱟᱥᱚᱱ ᱨᱮᱱᱟᱜ ᱪᱷᱟᱹᱲ᱾ ᱢᱤᱫ ᱵᱮᱲᱟ ᱠᱟᱹᱴᱤᱡ ᱪᱷᱟᱹᱲ ᱞᱮ ᱮᱢ ᱟᱠᱟᱫᱟ ᱥᱩᱫᱷᱩ ᱢᱟᱛᱨᱚ ᱥᱚᱵᱽᱡᱤ, ᱥᱩᱫᱷᱩ ᱢᱟᱛᱨᱚ ᱨᱟᱱᱤᱵᱟᱸᱫᱷ ᱨᱮ ᱞᱟᱹᱜᱤᱫ ᱛᱮ, ᱚᱱᱟ ᱴᱨᱟᱱᱥᱯᱳᱨᱴ ᱞᱮᱠᱟ ᱛᱮᱫᱚ ᱵᱟᱝᱟ᱾ ᱱᱮᱜᱼᱮ ᱱᱤᱭᱟᱹ ᱜᱮ ᱱᱚᱸᱰᱮᱱᱟᱜ ᱪᱷᱟᱹᱲ ᱨᱮᱱᱟᱜ ᱵᱮᱵᱚᱥᱛᱷᱟ ᱠᱚᱫᱚ ᱢᱮᱱᱟᱜ ᱟᱠᱟᱫᱟ᱾ ᱟᱨ ᱱᱚᱰᱮ ᱱᱚᱣᱟ ᱵᱚᱱᱫᱷ ᱛᱤᱱᱟᱹᱜ ᱜᱟᱱ ᱥᱟᱲᱟ ᱧᱟᱢᱚᱜ ᱠᱟᱱᱟ? ᱱᱚᱣᱟ ᱵᱚᱱᱫᱷ ᱨᱮᱱᱟᱜ ᱯᱩᱨᱟᱹᱴᱟ ᱜᱮ ᱥᱟᱲᱟ᱾ ᱱᱤᱛᱚᱜ ᱡᱟᱦᱟᱸ ᱧᱮᱞᱚᱜ ᱠᱟᱱᱟ, 14ᱴᱤ ᱥᱚᱝᱜᱚᱴᱷᱚᱱ ᱟᱛᱮ ᱡᱟᱦᱟᱸ ᱫᱚ ᱛᱮᱭᱟᱨ ᱞᱮᱱ ᱫᱚ ᱱᱚᱣᱟ, ᱢᱟᱱᱮ ᱚᱨᱜᱟᱱᱟᱭᱡᱮᱥᱚᱱ ᱡᱟᱦᱟᱸ ᱠᱚᱢᱤᱴᱤ, ᱱᱚᱜᱼᱚ ᱱᱚᱣᱟ ᱠᱚᱢᱤᱴᱤ ᱠᱷᱚᱱᱟᱜ ᱱᱤᱛᱚᱜ 24ᱴᱤ ᱛᱷᱮᱠᱮ 25ᱴᱤ ᱥᱚᱝᱜᱚᱴᱷᱚᱱ ᱟᱵᱟᱨ ᱠᱚ ᱥᱮᱞᱮᱫ ᱟᱠᱟᱱᱟ᱾ ᱡᱟᱦᱟᱸ ᱫᱚ ᱱᱚᱰᱮ ᱧᱮᱞᱚᱜᱚᱜ ᱠᱟᱱᱟ ᱨᱟᱱᱤᱵᱟᱸᱫᱷ ᱛᱟᱹᱨᱤ ᱨᱮ, ᱡᱟᱦᱟᱸ ᱫᱚ ᱟᱹᱰᱤ ᱟᱹᱰᱤ ᱜᱟᱱ ᱥᱟᱲᱟ, ᱚᱠᱟ ᱫᱚᱠᱟᱱ ᱦᱚᱸ, ᱫᱚᱠᱟᱱ ᱯᱟᱴ ᱠᱷᱩᱞᱟᱹᱣ ᱵᱟᱹᱱᱩᱜ ᱟᱠᱟᱫᱟ᱾ ᱡᱟᱦᱟᱸ ᱫᱚᱠᱟᱱ ᱦᱚᱭᱛᱳ ᱢᱤᱫᱴᱮᱡ ᱪᱟ ᱫᱚᱠᱟᱱ ᱠᱚ ᱠᱷᱩᱞᱟᱹᱣ ᱞᱮᱫᱟ, ᱚᱱᱟ ᱦᱚᱸ ᱯᱚᱨᱮ ᱯᱚᱨᱮ ᱛᱮᱠᱚ ᱵᱚᱱᱫᱚ ᱩᱛᱟᱹᱨ ᱠᱮᱫᱟ᱾ ᱥᱟᱶᱛᱮ ᱧᱮᱞᱚᱜᱚᱜ ᱠᱟᱱᱟ ᱢᱤᱫᱴᱮᱡ ᱯᱩᱱ ᱪᱟᱠᱟ ᱛᱚ ᱵᱟᱝᱜᱮ, ᱥᱟᱶᱛᱮ ᱥᱩᱫᱷᱩ ᱯᱩᱞᱤᱥ ᱯᱨᱚᱥᱟᱥᱚᱱ ᱯᱨᱚᱴᱮᱠᱥᱮᱱ ᱛᱟᱞᱟ ᱨᱮᱜᱮ ᱟᱞᱮ ᱦᱚᱸ ᱱᱚᱜᱼᱚᱭ ᱢᱮᱱᱟᱜ ᱞᱮᱜᱮᱭᱟ ᱱᱚᱰᱮ᱾ ᱥᱟᱶᱛᱮ ᱟᱨᱚ ᱞᱤᱧ ᱞᱟᱹᱭᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱡᱟᱦᱟᱸ ᱠᱩᱨᱩᱢᱩᱴᱩ ᱛᱮ ᱱᱚᱜᱼᱚ ᱱᱩᱱ ᱢᱟᱨᱟᱝᱟᱜ ᱟᱭᱳᱡᱚᱱ, ᱱᱚᱜᱼᱚ ᱱᱟ ᱟᱭᱳᱡᱚᱱ ᱛᱮᱫᱚ ᱟᱹᱰᱤ ᱨᱟᱹᱥᱠᱟᱹ ᱥᱮ ᱱᱚᱣᱟ ᱨᱮ ᱜᱚᱲᱚ ᱥᱚᱯᱚᱦᱚᱫ ᱧᱮᱞᱚᱜ ᱠᱟᱱᱟ ᱟᱹᱰᱤ ᱟᱹᱰᱤ ᱜᱟᱱ ᱵᱟᱹᱲᱛᱤ᱾ ᱜᱟᱹᱰᱤ ᱠᱚ, ᱵᱟᱨ ᱪᱟᱠᱟ ᱜᱟᱹᱰᱤ ᱠᱚ ᱞᱟᱹᱭ ᱠᱮᱫ, ᱚᱱᱠᱟᱱᱟᱜ ᱠᱳᱱᱳ ᱴᱷᱮᱞᱟᱣ ᱯᱟᱨᱚᱢ ᱦᱩᱭᱩᱜ ᱠᱟᱱ ᱛᱟᱠᱚᱣᱟ? ᱵᱟᱝ, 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 ᱮᱠᱫᱚᱢ ᱵᱟᱝ, ᱱᱚᱣᱟ ᱫᱚ ᱮᱠᱫᱚᱢ ᱵᱟᱝ᱾ ᱡᱟᱦᱟᱸ ᱫᱚ ᱱᱤᱭᱟᱹ ᱢᱟᱲᱟᱝ ᱦᱚᱭᱛᱳ ᱟᱹᱰᱤ ᱡᱟᱭᱜᱟ ᱨᱮ ᱦᱚᱭᱛᱳ ᱱᱚᱝᱠᱟᱱᱟᱜ ᱢᱤᱰᱤᱭᱟ ᱨᱮᱯᱮ ᱩᱫᱩᱜ ᱟᱠᱟᱫᱟ ᱡᱮ ᱵᱟᱝᱢᱟ ᱱᱚᱰᱮ ᱠᱚ ᱴᱷᱮᱞᱟᱣ ᱯᱟᱨᱚᱢ ᱦᱚᱪᱚ ᱟᱠᱟᱫ ᱠᱚᱣᱟ ᱥᱮᱠᱚ ᱠᱚᱨᱟᱣ ᱟᱠᱟᱫ ᱜᱮᱭᱟ᱾ ᱟᱨ ᱱᱚᱣᱟ ᱠᱚᱫᱚ ᱚᱱᱟ ᱥᱚᱝᱜᱚᱴᱷᱚᱱ ᱠᱷᱚᱱᱟᱜ ᱞᱟᱹᱭ ᱢᱮ, ᱟᱨ ᱱᱤᱛᱚᱜ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱞᱟᱹᱭ ᱦᱩᱭᱩᱜ ᱠᱟᱱᱟ ᱡᱮ ᱱᱚᱣᱟ ᱠᱚᱫᱚ ᱮᱠᱫᱚᱢ ᱵᱟᱝ, ᱟᱨ ᱚᱠᱟ ᱨᱮᱦᱚᱸ ᱵᱟᱞᱮ ᱴᱷᱮᱞᱟᱣ ᱦᱚᱪᱚ ᱟᱠᱟᱫ ᱠᱚᱣᱟ ᱢᱮᱱᱛᱮ ᱱᱚᱣᱟ ᱜᱮ ᱧᱮᱞᱚᱜᱚᱜ ᱠᱟᱱᱟ ᱪᱟᱨᱤᱫᱤᱠᱮ᱾ ᱛᱚ ᱟᱹᱰᱤ ᱜᱮ ᱢᱮᱱᱟᱜ ᱠᱚᱣᱟ, ᱥᱟᱶᱛᱮ ᱧᱮᱞᱚᱜ ᱠᱟᱱᱟ ᱯᱩᱞᱤᱥ ᱯᱨᱚᱥᱟᱥᱚᱱ ᱫᱚ ᱥᱩᱫᱷᱩ ᱢᱟᱛᱨᱚ ᱱᱤᱭᱟᱹ ᱴᱩᱠᱩ ᱠᱚ ᱞᱟᱹᱭ ᱦᱚᱴᱚ ᱠᱟᱜ ᱠᱟᱱᱟ, ᱵᱟᱝᱢᱟ ᱥᱟᱱᱛᱤ ᱥᱨᱤᱝᱠᱷᱚᱞᱟ ᱟᱞᱮ ᱫᱚᱞᱮ ᱵᱚᱡᱟᱭ ᱫᱚᱦᱚ ᱟᱠᱟᱫᱟ᱾ ᱥᱮ ᱤᱧᱤᱧ ᱞᱟᱹᱭ ᱟᱠᱟᱫ ᱠᱚᱣᱟ, ᱦᱚᱞᱟ ᱠᱚ ᱯᱷᱳᱱ ᱟᱹᱫᱤᱧ ᱛᱟᱦᱮᱸᱫ, ᱧᱤᱫᱟᱹ 9:30 ᱥᱮᱫ ᱠᱚ ᱯᱷᱳᱱ ᱠᱟᱣᱫᱤᱧ ᱛᱟᱦᱮᱸᱫ ᱡᱮ ᱡᱟᱦᱟᱱᱟᱜ ᱚᱯᱨᱚᱛᱤᱠᱚᱨ ᱜᱷᱚᱴᱚᱱᱟ ᱟᱞᱚᱯᱮ ᱜᱷᱚᱴᱟᱣᱟ᱾ ᱱᱚᱜᱼᱚᱭ ᱡᱮ ᱠᱚ ᱞᱟᱹᱭᱫᱟ ᱨᱮᱞᱤ ᱟᱞᱚᱯᱮ ᱠᱚᱨᱟᱣᱟ, ᱤᱧ ᱞᱟᱹᱭ ᱞᱮᱫᱟ ᱨᱮᱞᱤ ᱫᱚ ᱵᱟᱞᱮ ᱠᱚᱨᱟᱣᱟ, ᱠᱤᱱᱛᱩ ᱚᱠᱟᱨᱮ ᱫᱚᱠᱟᱱ ᱵᱚᱱᱫᱚ ᱢᱮᱱᱟᱜᱼᱟ, ᱦᱚᱭᱛᱳ ᱯᱩᱱᱭᱟ ᱢᱚᱬᱮ ᱜᱚᱴᱟᱝ 10ᱴᱤ ᱜᱟᱹᱲᱤ ᱪᱟᱞᱟᱜ ᱛᱟᱞᱮᱭᱟ, ᱱᱚᱣᱟ ᱱᱤᱭᱮ ᱫᱚ ᱟᱢ ᱫᱚ ᱵᱚᱦᱚᱜ ᱟᱞᱚᱢ ᱜᱷᱟᱢᱟᱣᱟ᱾ ᱱᱚᱣᱟ ᱞᱟᱹᱭ ᱛᱮᱦᱚᱸ ᱡᱳᱨ ᱜᱤᱧ ᱢᱮᱱ ᱠᱟᱣᱫᱮᱭᱟ, ᱡᱟᱨ ᱯᱷᱚᱞᱮ ᱯᱨᱚᱥᱟᱥᱚᱱ ᱯᱟᱦᱴᱟ ᱥᱮᱫ ᱠᱷᱚᱱᱟᱜ ᱦᱚᱸ ᱟᱹᱰᱤ ᱜᱮ ᱜᱚᱲᱚ ᱥᱚᱯᱚᱦᱚᱫ ᱩᱱᱤ ᱟᱭᱥᱤ ᱮᱢ ᱟᱠᱟᱫᱼᱟ ᱟᱨᱠᱤ᱾ ᱛᱮᱦᱮᱧ ᱡᱟᱦᱟᱸ ᱞᱟᱹᱭᱛᱮ ᱱᱚᱣᱟ ᱵᱚᱱᱫ, ᱱᱚᱣᱟ ᱤᱫᱤ ᱠᱟᱛᱮᱫ ᱟᱢ ᱵᱞᱚᱠ ᱢᱚᱦᱚᱞ ᱨᱮᱱ ᱯᱟᱨᱜᱟᱱᱟ ᱯᱟᱦᱴᱟ ᱠᱷᱚᱱ ᱚᱠᱟ ᱵᱟᱨᱛᱟ ᱛᱟᱦᱮᱱ ᱛᱟᱢᱟ? ᱱᱚᱣᱟ ᱵᱟᱨᱛᱟ ᱫᱚ ᱱᱚᱣᱟ ᱜᱤᱧ ᱞᱟᱹᱭ ᱞᱟᱹᱜᱤᱫᱚᱜ ᱠᱟᱱᱟ, ᱱᱚᱜᱼᱚᱭ ᱡᱮ ᱱᱩᱱᱟᱹᱜ ᱥᱚᱝᱜᱚᱴᱷᱚᱱ, ᱯᱳᱭᱞᱳ ᱥᱚᱨᱵᱚᱯᱨᱚᱛᱷᱚᱢ 14ᱴᱤ ᱥᱚᱝᱜᱚᱴᱷᱚᱱ ᱡᱟᱦᱟᱸ ᱛᱮᱭᱟᱨ ᱞᱮᱱ ᱫᱚ, ᱱᱚᱣᱟ ᱵᱟᱫ ᱠᱟᱛᱮ ᱨᱮᱦᱚᱸ ᱚᱱᱟ 24ᱴᱤ ᱛᱷᱮᱠᱮ 25ᱴᱤ ᱡᱟᱦᱟᱸ ᱥᱚᱝᱜᱚᱴᱷᱚᱱ ᱠᱚ ᱛᱮᱭᱟᱨ ᱤᱭᱟᱹ ᱞᱮᱱᱟ, ᱥᱮᱞᱮᱫ ᱠᱟᱛᱮ ᱱᱩᱱ ᱢᱟᱨᱟᱝ ᱡᱮ ᱟᱭᱳᱡᱚᱱ ᱠᱚᱨᱟᱣ ᱦᱩᱭ ᱠᱟᱱᱟ, ᱱᱚᱣᱟ ᱨᱮ ᱥᱮᱞᱮᱫ ᱞᱟᱹᱭᱚᱜᱚᱜ ᱠᱟᱱᱟ, ᱱᱤᱭᱟᱹ ᱠᱷᱚᱱᱟᱜ ᱜᱮ ᱟᱵᱚ ᱠᱤᱨᱭᱟᱹ ᱦᱟᱛᱟᱣ ᱦᱩᱭᱩᱜ ᱛᱟᱵᱚᱱᱟ᱾ ᱡᱟᱦᱟᱸ ᱚ-ᱟᱹᱫᱤᱵᱟᱹᱥᱤ ᱠᱚ ᱟᱹᱫᱤᱵᱟᱹᱥᱤ ᱠᱚ ᱦᱩᱭᱩᱜ ᱞᱟᱹᱜᱤᱫᱚᱜ ᱠᱟᱱᱟ ᱠᱚ, ᱱᱚᱣᱟ ᱵᱤᱨᱩᱫᱽ ᱨᱮ ᱟᱵᱚ ᱱᱚᱝᱠᱟ ᱜᱮ ᱞᱟᱹᱲᱦᱟᱹᱭ ᱞᱟᱹᱠᱛᱤ ᱠᱟᱱ ᱛᱟᱵᱚᱱᱟ ᱡᱮ ᱵᱟᱝ, ᱱᱤᱭᱟᱹ ᱜᱮ ᱦᱚᱭᱛᱳ ᱟᱵᱚᱣᱟᱜ ᱢᱩᱪᱟᱹᱫ ᱞᱟᱹᱲᱦᱟᱹᱭ ᱞᱮᱠᱟ᱾ ᱥᱤᱫᱩ ᱠᱟᱹᱱᱦᱩ ᱛᱟᱹᱠᱤᱱ ᱡᱮᱢᱚᱱ ᱠᱤᱱ ᱞᱟᱹᱲᱦᱟᱹᱭ ᱞᱮᱫᱟ, ᱱᱤᱝᱠᱟᱹ ᱞᱟᱹᱲᱦᱟᱹᱭ ᱵᱮᱜᱚᱨ ᱟᱵᱚᱣᱟᱜ ᱵᱟᱧᱪᱟᱣ ᱰᱟᱦᱟᱨ ᱵᱟᱹᱱᱩᱜ ᱛᱟᱵᱚᱱᱟ᱾ ᱡᱟᱨ ᱯᱷᱚᱞᱮ ᱱᱤᱛᱚᱜ ᱡᱟᱦᱟᱸ ᱧᱮᱞ ᱠᱟᱱᱟ, ᱞᱟᱦᱟᱛᱮ ᱡᱟᱦᱟᱸ ᱞᱮᱠᱟ ᱱᱚᱣᱟ ᱨᱮᱠᱚ ᱥᱮᱞᱮᱫᱚᱜ ᱛᱟᱦᱮᱸᱫ ᱟᱵᱚᱨᱮᱱ ᱥᱟᱱᱛᱟᱲ ᱜᱟᱛᱟᱠ ᱨᱮ ᱥᱮ ᱟᱹᱫᱤᱵᱟᱹᱥᱤ ᱜᱟᱛᱟᱠ ᱨᱮᱱ ᱡᱟᱦᱟᱸ ᱛᱤᱱᱟᱹᱜ ᱦᱚᱲ ᱠᱚ, ᱚᱱᱟ ᱠᱷᱚᱱ ᱫᱚ ᱟᱹᱰᱤ ᱟᱹᱰᱤ ᱜᱟᱱ ᱵᱟᱹᱲᱛᱤ ᱦᱚᱲ ᱥᱮᱴᱮᱨ ᱠᱟᱛᱮ ᱱᱚᱣᱟ ᱨᱮ ᱥᱚᱦᱚᱡᱳᱜᱤᱛᱟ ᱠᱚ ᱮᱢ ᱮᱫᱟ᱾ ᱟᱹᱰᱤ ᱟᱹᱰᱤ ᱥᱟᱨᱦᱟᱣ ᱜᱚᱢᱠᱮ, ᱟᱢᱟᱜ ᱩᱯᱨᱩᱢ? ᱡᱚᱦᱟᱨ ᱜᱮ, ᱤᱧᱟᱹᱜ ᱧᱩᱛᱩᱢ ᱵᱤᱥᱣᱚᱡᱤᱛ ᱢᱩᱨᱢᱩ, ᱨᱟᱱᱤᱵᱟᱸᱫᱷ ᱵᱞᱚᱠ ᱯᱟᱨᱜᱟᱱᱟ᱾ আমরা সকাল থেকে উপস্থিত আছি, সকাল 6টার থেকে যে আমাদের 12 ঘন্টা যে বন্ধ ডাকা হয়েছে, সেই বন্ধটাকে সফল করার জন্য আমরা, হ্যাঁ, খাওয়া দাওয়া ছেড়ে আমরা এই দায়িত্ব পালন করছি। আমার নাম হচ্ছে সুশান্ত হেমব্রম।